ᱜᱩᱡᱩᱜ ᱵᱩᱨᱩᱜ ᱨᱮᱦᱚᱸ ᱟᱵᱚ ᱥᱟᱶᱛᱟ ᱟᱹᱨᱤ ᱡᱟᱱᱟᱢ ᱠᱷᱚᱱ ᱜᱮ ᱢᱮᱱᱟᱜ ᱡᱩᱨᱤ ᱯᱟᱹᱨᱤ᱾ ᱡᱩᱨᱤ ᱯᱟᱹᱨᱤ᱾ ᱜᱚᱡ ᱦᱚᱲᱢᱚ ᱜᱮᱥᱮ ᱪᱟᱞᱟᱜ ᱱᱚᱨᱚᱠ ᱯᱩᱨᱤ, ᱡᱤᱣᱤ ᱡᱤᱵᱚᱱ ᱪᱟᱞᱟᱜ ᱥᱚᱨᱚᱜ ᱯᱩᱨᱤ᱾ ᱥᱚᱨᱚᱜ ᱯᱩᱨᱤ᱾ ᱜᱚᱭᱟ ᱜᱚᱝᱜᱟ ᱨᱮ ᱮᱱᱟᱝ ᱟᱢ ᱫᱚᱢ ᱡᱟᱹᱛᱤ ᱛᱟᱞᱟ, ᱦᱳᱭ᱾ ᱛᱚᱵᱮ ᱮᱱᱟᱝ ᱟᱢ ᱫᱚᱢ ᱵᱚᱸᱜᱟ ᱛᱟᱞᱟ᱾ ᱦᱮᱸ᱾ ᱱᱚᱣᱟ ᱦᱚᱸ ᱟᱯᱮᱧ ᱟᱹᱰᱤ ᱥᱟᱹᱨᱤ ᱠᱟᱛᱷᱟ ᱠᱟᱱ ᱜᱮᱭᱟ᱾ ᱥᱟᱹᱨᱤ ᱜᱮ᱾ ᱟᱹᱰᱤ ᱛᱮᱫ᱾ ᱟᱹᱛᱩ ᱴᱚᱞᱟ ᱨᱮ ᱡᱟᱦᱟᱸᱭ ᱠᱚ ᱜᱚᱡ ᱵᱩᱨᱩ ᱞᱮᱱᱠᱷᱟᱱ, ᱦᱳᱭ᱾ ᱩᱱ ᱡᱚᱦᱚᱜ ᱦᱚᱸ ᱟᱹᱰᱤ ᱟᱹᱰᱤ ᱞᱮᱠᱟᱱ ᱞᱮᱠ ᱞᱟᱹᱠᱛᱤ ᱜᱮ ᱞᱟᱜᱟᱜᱼᱟ᱾ ᱦᱳᱭ᱾ ᱢᱮᱱᱠᱷᱟᱱ ᱟᱯᱮ ᱱᱚᱣᱟ ᱞᱮᱠ ᱞᱟᱹᱠᱛᱤ ᱠᱚᱫᱚ ᱡᱚᱱᱢᱚ ᱡᱚᱠᱷᱚᱱ ᱡᱟᱦᱟᱸ ᱛᱤᱱᱟᱹᱜ ᱞᱮᱠ ᱞᱟᱹᱠᱛᱤ ᱠᱚᱵᱚᱱ ᱞᱟᱜᱟᱛᱮᱜᱼᱟ, ᱦᱳᱭ᱾ ᱚᱱᱟ ᱜᱮᱵᱚᱱ ᱜᱚᱡ ᱵᱩᱨᱩ ᱞᱮᱱᱠᱷᱟᱱ ᱡᱩᱜᱮ ᱡᱩᱜᱮ ᱞᱟᱹᱜᱤᱫ ᱵᱚᱱ ᱠᱷᱟᱨᱮᱡ ᱨᱩᱣᱟᱹᱲ ᱠᱟᱜ ᱠᱟᱱᱟ᱾ ᱥᱟᱹᱨᱤ ᱠᱟᱛᱷᱟ᱾ ᱡᱚᱱᱢᱚ ᱦᱤᱞᱳᱜ ᱦᱟᱴᱟᱜ ᱛᱮ ᱫᱷᱟᱹᱭ ᱵᱩᱲᱦᱤ ᱫᱚ ᱱᱟᱨᱟᱭ ᱦᱮᱨᱢᱮᱫ ᱤᱫᱤᱭᱟ᱾ ᱦᱳᱭ᱾ ᱚᱱᱟ ᱜᱮ ᱟᱯᱮᱧ ᱜᱚᱡ ᱵᱩᱨᱩ ᱦᱤᱞᱳᱜ ᱦᱚᱸ ᱦᱟᱴᱟᱜ ᱛᱮᱜᱮ ᱫᱷᱟᱹᱭ ᱦᱟᱲᱟᱢ ᱥᱟᱨᱟ ᱫᱚᱭ ᱦᱮᱨᱢᱮᱫ ᱤᱫᱤᱭᱟ᱾ ᱟᱪᱪᱷᱟ᱾ ᱡᱚᱱᱢᱚ ᱡᱚᱦᱚᱜ ᱡᱟᱦᱟᱸ ᱜᱩᱨᱤᱡ ᱰᱩᱢᱵᱩᱜ ᱵᱚᱱ ᱫᱚᱦᱚ ᱞᱮᱜᱼᱟ, ᱦᱳᱭ᱾ ᱚᱱᱟ ᱦᱚᱸ ᱠᱷᱟᱨᱚᱡ ᱨᱩᱣᱟᱹᱲ ᱞᱮᱠᱟ ᱛᱮᱜᱮ ᱢᱟᱲᱟ ᱯᱟᱨᱠᱚᱢ ᱞᱟᱛᱟᱨ ᱨᱮ ᱜᱩᱞᱟᱹᱭ ᱵᱚᱱ ᱜᱩᱨᱤᱡᱮᱜᱼᱟ᱾ ᱡᱚᱱᱢᱚ ᱡᱚᱦᱚᱜ ᱡᱟᱦᱟᱸ ᱪᱩᱨᱩᱡ ᱫᱷᱩᱲᱟᱹ ᱵᱚᱱ ᱫᱚᱦᱚ ᱞᱮᱜᱼᱟ, ᱦᱳᱭ᱾ ᱚᱱᱟ ᱦᱚᱸ ᱜᱚᱡ ᱦᱚᱲᱟᱜ ᱛᱤ ᱠᱷᱚᱱ ᱟᱛᱟᱝ ᱨᱩᱣᱟᱹᱲ ᱠᱟᱛᱮ ᱜᱩᱞᱟᱹᱭ ᱜᱩᱨᱤᱡ ᱪᱮᱛᱟᱱ ᱨᱮᱵᱚᱱ ᱫᱚᱦᱚᱭᱮᱜᱼᱟ᱾ ᱦᱮᱸ᱾ ᱟᱨ ᱯᱷᱟᱨᱪᱟ ᱞᱩᱜᱽᱲᱤ ᱨᱮᱵᱚᱱ ᱜᱷᱮᱸᱴ ᱫᱚᱦᱚᱭᱮᱜᱼᱟ᱾ ᱥᱟᱹᱨᱤ ᱠᱟᱛᱷᱟ᱾ ᱚᱱᱠᱟ ᱜᱮ ᱟᱵᱚ ᱡᱚᱱᱢᱚ ᱡᱚᱦᱚᱜ ᱵᱟᱹᱴᱤ ᱦᱚᱸᱵᱚᱱ ᱞᱟᱜᱟᱛ ᱞᱮᱫ ᱜᱮᱭᱟ᱾ ᱦᱳᱭ᱾ ᱟᱫᱚ ᱡᱚᱱᱢᱚ ᱡᱚᱦᱚᱜ ᱯᱮᱨᱮᱡ ᱞᱚᱴᱟ ᱫᱟᱜ ᱦᱚᱸ ᱞᱟᱜᱟᱛ ᱞᱮᱫ ᱜᱮᱭᱟ᱾ ᱦᱮᱸ᱾ ᱟᱫᱚ ᱚᱱᱟ ᱠᱚᱦᱚᱸ ᱠᱷᱟᱨᱚᱡ ᱨᱩᱣᱟᱹᱲ ᱞᱮᱠᱟᱛᱮ ᱚᱱᱟ ᱵᱟᱹᱴᱤ ᱨᱮᱜᱮ ᱫᱟᱜ ᱫᱚ ᱫᱚᱦᱚ ᱠᱟᱛᱮ ᱡᱚᱱᱢᱚ ᱡᱚᱦᱚᱜ ᱡᱟᱦᱟᱸ ᱵᱟᱪᱷᱟᱣ ᱥᱟᱥᱟᱝ, ᱚᱱᱟ ᱦᱚᱸ ᱠᱷᱟᱨᱚᱡ ᱨᱩᱣᱟᱹᱲ ᱞᱮᱠᱟ ᱛᱮᱜᱮ ᱟᱵᱚ ᱫᱚ ᱵᱟᱹᱴᱤ ᱫᱟᱜ ᱨᱮ ᱞᱮᱣᱦᱟ ᱠᱟᱛᱮ ᱜᱚᱡ ᱦᱚᱲᱟᱜ ᱛᱤ ᱡᱟᱸᱜᱟ ᱟᱨ ᱢᱮᱫᱦᱟ ᱫᱚᱵᱚᱱ ᱟᱹᱨᱩᱵ ᱮ ᱠᱟᱱᱟ᱾ ᱟᱪᱪᱷᱟ᱾ ᱟᱫᱚ ᱟᱯᱚᱧ ᱡᱚᱱᱢᱚ ᱡᱚᱦᱚᱜ ᱡᱟᱦᱟᱸ ᱵᱟᱹᱴᱤ ᱴᱷᱤᱲᱤᱝ ᱴᱷᱤᱲᱤᱝ ᱵᱚᱱ ᱫᱟᱞ ᱥᱟᱰᱮ ᱞᱮᱜᱼᱟ, ᱦᱳᱭ᱾ ᱚᱱᱟ ᱜᱮ ᱜᱚᱡ ᱜᱩᱨᱩ ᱦᱤᱞᱳᱜ ᱢᱟᱹᱭ ᱵᱟᱹᱴᱤ ᱞᱮᱠᱟ ᱛᱮᱫᱚ ᱵᱚᱱ ᱠᱷᱟᱨᱚᱡᱮᱜᱼᱟ᱾ ᱟᱪᱪᱷᱟ᱾ ᱚᱱᱠᱟ ᱜᱮ ᱟᱯᱚᱧ ᱡᱚᱱᱢᱚ ᱡᱚᱦᱚᱜ ᱡᱟᱦᱟᱸ ᱥᱟᱛᱮ ᱥᱟᱹᱲᱤᱢ ᱵᱚᱱ ᱫᱟᱞ ᱥᱟᱰᱮ ᱞᱮᱜᱼᱟ, ᱦᱮᱸ᱾ ᱚᱱᱟ ᱜᱮ ᱜᱚᱡ ᱜᱩᱨᱩ ᱦᱤᱞᱳᱜ ᱥᱟᱛᱮ ᱥᱟᱹᱲᱤᱢ ᱵᱚᱲᱛᱮ ᱥᱮᱸᱜᱮᱞ ᱫᱚᱵᱚᱱ ᱤᱫᱤ ᱛᱚᱨᱟᱭᱮᱜᱼᱟ᱾ ᱦᱳᱭ᱾ ᱟᱨ ᱵᱚᱱ ᱠᱷᱟᱨᱚᱡ ᱨᱩᱣᱟᱹᱲ ᱠᱟᱜ ᱠᱟᱱᱟ᱾ ᱟᱪᱪᱷᱟ, ᱟᱪᱪᱷᱟ᱾ ᱚᱱᱠᱟ ᱜᱮ ᱥᱟᱨᱮᱡ ᱟᱠᱟᱱ ᱵᱟᱠᱷᱨᱟ ᱵᱟᱠᱷᱮᱨ ᱠᱚᱫᱚ ᱵᱷᱟᱸᱰᱟᱱ ᱠᱟᱹᱢᱤ ᱦᱚᱨᱟ ᱟᱨ ᱡᱤᱞᱤᱧ ᱰᱟᱦᱟᱨ ᱨᱮᱵᱚᱱ ᱠᱷᱟᱨᱚᱡ ᱨᱩᱣᱟᱹᱲ ᱠᱟᱜ ᱠᱟᱱᱟ᱾ ᱟᱪᱪᱷᱟ᱾ ᱡᱚᱱᱢᱚ ᱡᱚᱦᱚᱜ ᱟᱯᱚᱧ ᱡᱟᱦᱟᱸ ᱦᱚᱞᱟ ᱡᱩᱞᱩᱯ ᱛᱮ ᱜᱤᱫᱽᱨᱟᱹ ᱵᱚᱱ ᱦᱚᱭᱚ ᱢᱩᱰᱨᱟᱹ ᱞᱮᱫᱮᱭᱟ, ᱦᱳᱭ᱾ ᱚᱱᱟ ᱜᱮ ᱟᱯᱚᱧ ᱜᱚᱡ ᱜᱩᱨᱩ ᱠᱟᱛᱮ ᱵᱷᱟᱸᱰᱟᱱ ᱠᱟᱹᱢᱤ ᱦᱚᱨᱟ ᱨᱮ ᱵᱷᱟᱹᱱᱰᱟᱹᱨᱤ ᱵᱚᱸᱫᱽ ᱞᱮᱠᱟ ᱛᱮᱦᱚᱸ ᱵᱚᱱ ᱠᱷᱟᱨᱚᱡᱮᱜᱼᱟ᱾ ᱦᱮᱸ᱾ ᱡᱚᱱᱢᱚ ᱡᱚᱦᱚᱜ ᱡᱟᱦᱟᱸ ᱵᱩᱠᱟᱹ ᱛᱚᱯᱟ ᱪᱮᱛᱟᱱ ᱦᱚᱞᱟ ᱡᱩᱞᱩᱯ ᱪᱮᱛᱟᱱ ᱨᱮ ᱯᱮ ᱪᱚᱨᱚᱠ ᱛᱟᱝᱜᱩᱲᱤ ᱵᱚᱱ ᱵᱚᱸᱜᱟ ᱞᱮᱜᱼᱟ, ᱦᱮᱸ᱾ ᱚᱱᱟ ᱜᱮ ᱟᱯᱚᱧ ᱜᱚᱡ ᱜᱩᱨᱩ ᱠᱟᱛᱮ ᱟᱵᱚ ᱫᱚ ᱵᱷᱟᱸᱰᱟᱱ ᱠᱟᱹᱢᱤ ᱦᱚᱨᱟ ᱨᱮ ᱠᱟᱸᱛ ᱠᱟᱹᱴᱷᱤ ᱦᱟᱺᱰᱤ ᱞᱮᱠᱟ ᱛᱮᱫᱚ ᱵᱚᱱ ᱠᱷᱟᱨᱚᱡ ᱨᱩᱣᱟᱹᱲᱮᱜᱼᱟ᱾ ᱟᱪᱪᱷᱟ᱾ ᱚᱱᱠᱟ ᱜᱮ ᱟᱯᱚᱧ ᱡᱤᱞᱤᱧ ᱰᱟᱦᱟᱨ ᱛᱩᱯᱩᱱᱟᱹᱭ ᱜᱷᱟᱴ ᱨᱮᱦᱚᱸ, ᱦᱳᱭ᱾ ᱡᱚᱱᱢᱚ ᱡᱚᱦᱚᱜ ᱡᱟᱦᱟᱸ ᱫᱤᱥᱟᱹ ᱱᱚᱡᱚᱨ ᱟᱦᱟ ᱟᱦᱞᱟ ᱠᱷᱚᱱ ᱫᱟᱨᱟᱢᱚᱜ ᱞᱟᱹᱜᱤᱫ ᱥᱚᱥᱚ ᱵᱚᱱ ᱫᱚᱦᱚ ᱞᱮᱜᱼᱟ, ᱦᱮᱸ᱾ ᱚᱱᱟ ᱜᱮ ᱟᱯᱚᱧ ᱜᱚᱡ ᱜᱩᱨᱩ ᱠᱟᱛᱮ ᱟᱵᱚ ᱫᱚ ᱢᱟᱨᱟᱝ ᱵᱩᱨᱩᱣᱟᱜ ᱯᱤᱸᱰ ᱨᱮ ᱥᱚᱥᱚ ᱵᱚᱱ ᱠᱷᱟᱨᱚᱡ ᱨᱩᱣᱟᱹᱲ ᱠᱟᱜ ᱠᱟᱱᱟ᱾ ᱥᱟᱹᱨᱤ ᱠᱟᱛᱷᱟ᱾ ᱡᱚᱱᱢᱚ ᱡᱚᱦᱚᱜ ᱡᱟᱦᱟᱸ ᱯᱮᱭᱟ ᱯᱤᱸᱰᱟᱹ ᱥᱟᱹᱲᱤᱢ ᱪᱮᱛᱟᱱ ᱵᱚᱱ ᱪᱟᱯᱟ ᱨᱟᱠᱟᱵ ᱞᱮᱜᱼᱟ, ᱦᱳᱭ᱾ ᱚᱱᱟ ᱜᱮ ᱟᱯᱚᱧ ᱜᱚᱡ ᱜᱩᱨᱩ ᱠᱟᱛᱮ ᱛᱩᱯᱩᱱᱟᱹᱭ ᱜᱷᱟᱴ ᱨᱮ ᱯᱮᱭᱟ ᱯᱤᱴᱷᱟᱹ ᱵᱚᱱ ᱵᱚᱸᱜᱟ ᱨᱩᱣᱟᱹᱲ᱾ ᱵᱚᱸᱜᱟ ᱨᱩᱣᱟᱹᱲ᱾ ᱮᱱᱠᱷᱟᱱ ᱟᱯᱚᱧ ᱱᱟᱦᱟᱜ ᱦᱟᱹᱞᱤ ᱫᱚ ᱢᱤᱢᱤᱫᱴᱟᱝ ᱦᱚᱲ ᱚᱲᱟᱜ ᱠᱷᱚᱱ ᱯᱮᱭᱟ ᱯᱤᱴᱷᱟᱹ ᱵᱟᱝ ᱤᱫᱤ ᱛᱚᱨᱟ ᱠᱟᱛᱮ, ᱦᱳᱭ᱾ ᱫᱚᱠᱟᱱ ᱵᱮᱱᱟᱣ ᱢᱤᱴᱷᱟᱹ ᱞᱟᱹᱰᱩ ᱵᱚᱱ ᱵᱚᱸᱜᱟᱭᱟ, ᱦᱮᱸ᱾ ᱥᱮ ᱥᱚᱥᱚ ᱦᱚᱸ ᱵᱟᱝ ᱵᱚᱱ ᱤᱫᱤ ᱛᱚᱨᱟᱭᱟ᱾ ᱵᱟᱝ᱾ ᱠᱷᱟᱹᱞᱤ ᱤᱱᱟᱹ ᱥᱩᱢᱩᱝ ᱫᱚ ᱵᱟᱝᱟ᱾ ᱟᱪᱪᱷᱟ᱾ ᱱᱟᱦᱟᱜ ᱦᱟᱹᱞᱤ ᱫᱚ ᱡᱟᱝ ᱵᱟᱦᱟ ᱢᱟᱞᱟ ᱠᱟᱛᱮ ᱟᱵᱚ ᱥᱟᱶᱛᱟ ᱨᱤᱱᱤᱡ ᱦᱚᱭᱚ ᱦᱟᱲᱟᱢ ᱛᱟᱦᱮᱱ ᱛᱩᱞᱩᱡ ᱮᱴᱟᱜ ᱫᱷᱚᱨᱚᱢ ᱦᱚᱲ ᱴᱷᱮᱱ ᱵᱚᱱ ᱦᱚᱭᱚ ᱢᱩᱰᱨᱟᱹᱜ ᱠᱟᱱᱟ᱾ ᱦᱳᱭ᱾ ᱚᱱᱟ ᱨᱮᱜᱮ ᱟᱯᱚᱧ ᱞᱮ ᱢᱮᱱᱟ, ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱟᱫᱚ ᱚᱱᱠᱟ ᱜᱮ ᱟᱨᱦᱚᱸ ᱵᱟᱯᱞᱟ ᱵᱤᱦᱟᱹ ᱨᱮ ᱚᱠᱟ ᱚᱠᱟ ᱞᱮᱠᱟᱱ ᱞᱮᱠ ᱞᱟᱹᱠᱛᱤ ᱠᱚ ᱯᱚᱲᱛᱟ ᱵᱟᱹᱱᱩᱜ ᱟᱱᱟ, ᱟᱪᱪᱷᱟ᱾ ᱱᱤᱛᱚᱜ ᱚᱱᱟ ᱯᱚᱨᱮ ᱵᱚᱱ ᱟᱸᱡᱚᱢᱟ᱾ ᱟᱪᱪᱷᱟ, ᱟᱪᱪᱷᱟ᱾ ᱟᱹᱜᱤᱞ ᱥᱮᱨᱣᱟ ᱠᱷᱚᱱᱟᱜ ᱵᱟᱢ ᱵᱟᱲᱟᱭᱟ ᱛᱩᱢᱫᱟᱜ ᱴᱟᱢᱟᱠ ᱜᱷᱩᱲᱤ ᱜᱷᱚᱱᱴᱟ ᱨᱩᱨᱩ᱾ ᱟᱹᱜᱤᱞ ᱥᱮᱨᱣᱟ ᱠᱷᱚᱱᱟᱜ ᱡᱤᱣᱤ ᱟᱹᱰᱤ ᱛᱮᱫ ᱢᱮᱨᱟᱨᱩ᱾ ᱟᱹᱜᱤᱞ ᱥᱮᱨᱣᱟ ᱠᱷᱚᱱᱟᱜ ᱟᱹᱰᱤ ᱛᱮᱫ ᱢᱮᱨᱟᱨᱩ᱾ ᱟᱹᱜᱤᱞ ᱥᱮᱨᱣᱟ ᱠᱷᱚᱱᱟᱜ ᱡᱤᱣᱤ ᱟᱹᱰᱤ ᱛᱮᱫ ᱢᱮᱨᱟᱨᱩ᱾ ᱜᱤᱨᱟᱹ ᱠᱟᱛᱮᱢ ᱪᱟᱞᱟᱜ ᱟᱹᱫᱤᱢ, ᱟᱢᱟᱜ ᱥᱟᱶᱛᱟ ᱵᱟᱦᱟ ᱵᱟᱯᱞᱟ, ᱦᱳᱭ᱾ ᱥᱟᱸᱜᱮ ᱵᱟᱹᱨᱭᱟᱹᱛ ᱵᱟᱹᱜᱤ ᱠᱟᱛᱮᱢ ᱪᱟᱞᱟᱜ ᱫᱤᱠᱩ ᱵᱟᱯᱞᱟ᱾ ᱦᱮᱸ᱾ ᱵᱟᱢ ᱵᱟᱲᱟᱭᱟ ᱛᱩᱢᱫᱟᱜ ᱴᱟᱢᱟᱠ ᱟᱨᱦᱚᱸ ᱜᱷᱩᱲᱤ ᱜᱷᱚᱱᱴᱟ ᱨᱩᱨᱩ, ᱦᱳᱭ᱾ ᱟᱹᱜᱤᱞ ᱥᱮᱨᱣᱟ ᱠᱷᱚᱱᱟᱜ ᱟᱹᱫᱤᱢ ᱟᱹᱰᱤ ᱛᱮᱫᱮᱢ ᱟᱹᱨᱩ᱾ ᱟᱹᱨᱩ᱾ ᱫᱚᱝ ᱜᱟᱹᱥᱤ ᱵᱟᱡ ᱵᱟᱡᱽᱱᱟ ᱟᱨᱦᱚᱸ ᱫᱷᱩᱵᱤ ᱱᱟᱪᱚᱱᱤ, ᱦᱳᱭ᱾ ᱴᱚᱞᱟ ᱯᱟᱲᱟ ᱦᱟᱲᱟᱢ ᱠᱚᱲᱟ ᱠᱚᱭᱚᱜ ᱠᱟᱭ ᱵᱚᱱ ᱧᱮᱞ᱾ ᱦᱳᱭ᱾ ᱱᱚᱣᱟ ᱦᱚᱸ ᱟᱹᱰᱤ ᱥᱟᱹᱨᱤ ᱠᱟᱛᱷᱟ ᱠᱟᱱ ᱜᱮᱭᱟ᱾ ᱥᱟᱹᱨᱤ᱾ ᱟᱹᱜᱤᱞ ᱠᱟᱨᱮ ᱫᱚ ᱟᱵᱚ ᱥᱟᱨᱱᱟ ᱥᱟᱶᱛᱟ ᱨᱮᱫᱚ ᱫᱤᱠᱩ ᱵᱟᱯᱞᱟ ᱫᱚ ᱵᱟᱝ ᱛᱟᱦᱮᱸ ᱠᱟᱱᱟ᱾ ᱵᱟᱝ, ᱫᱤᱠᱩ ᱫᱚ ᱵᱟᱠᱚ ᱵᱟᱯᱞᱟᱜᱼᱟ, ᱮᱱᱠᱷᱟᱱ ᱵᱤᱱᱟᱹ ᱜᱤᱫᱽᱨᱟᱹ ᱠᱚᱫᱚ ᱚᱱᱟ ᱵᱤᱱᱟᱹ ᱵᱟᱯᱞᱟ ᱛᱮᱜᱮ ᱠᱚ ᱦᱩᱭᱩᱜᱼᱟ᱾ ᱦᱳᱭ᱾ ᱵᱟᱝᱟ, ᱟᱵᱚ ᱥᱟᱶᱛᱟ ᱨᱮ ᱱᱟᱜ ᱫᱤᱠᱩ ᱵᱟᱯᱞᱟ ᱵᱟᱝ ᱛᱟᱦᱮᱸ ᱠᱟᱱᱟ᱾ ᱟᱪᱪᱷᱟ᱾ ᱟᱫᱚ ᱡᱚᱠᱷᱚᱱ ᱟᱹᱜᱤᱞ ᱠᱟᱨᱮ ᱫᱚ ᱟᱵᱚ ᱥᱟᱶᱛᱟ ᱨᱮᱫᱚ ᱫᱤᱠᱩ ᱵᱟᱯᱞᱟ ᱫᱚ ᱵᱟᱝ ᱛᱟᱦᱮᱸ ᱠᱟᱱᱟ᱾ ᱦᱚᱸ᱾ ᱟᱨ ᱱᱚᱣᱟ ᱫᱚ ᱦᱤᱱᱫᱩ ᱫᱷᱚᱨᱚᱢ ᱦᱚᱲ ᱠᱚᱣᱟᱜ ᱠᱟᱱᱟ᱾ ᱟᱪᱪᱷᱟ᱾ ᱟᱵᱚ ᱥᱟᱨᱱᱟ ᱥᱟᱶᱛᱟ ᱨᱮᱱᱟᱜ ᱥᱮᱬᱟ ᱵᱟᱯᱞᱟ, ᱥᱟᱸᱜᱮ ᱵᱟᱹᱨᱭᱟᱹᱛ ᱟᱨ ᱫᱩᱣᱟᱹᱨ ᱵᱟᱯᱞᱟ ᱠᱟᱱᱟ᱾ ᱟᱪᱪᱷᱟ᱾ ᱛᱩᱢᱫᱟᱜ ᱴᱟᱢᱟᱠ ᱵᱟᱡᱽ ᱵᱟᱡᱽᱱᱟ ᱛᱮ ᱟᱹᱛᱩ ᱴᱚᱞᱟ ᱫᱚ ᱟᱸᱫᱳᱲᱚᱜᱼᱟ᱾ ᱟᱨ ᱡᱚᱠᱷᱚᱱ ᱱᱟᱣᱟ ᱵᱟᱹᱦᱩᱭ ᱟᱹᱜᱩ ᱥᱮᱴᱮᱨᱚᱜᱼᱟ, ᱦᱳᱭ᱾ ᱩᱱ ᱡᱚᱦᱚᱜ ᱟᱹᱰᱤ ᱟᱹᱰᱤ ᱞᱮᱠᱟᱱ ᱞᱮᱜᱽ ᱞᱟᱹᱠᱛᱤ ᱜᱮ ᱞᱟᱜᱟᱣᱟ᱾ ᱵᱟᱝᱟ, ᱯᱟᱹᱦᱤᱞ ᱫᱚ ᱢᱩᱨᱩᱠ ᱠᱚ ᱛᱟᱦᱮᱸ ᱠᱟᱱᱟ, ᱤᱧ ᱴᱷᱤᱠᱟᱹ ᱜᱚᱫ ᱠᱮᱜᱼᱟ᱾ ᱦᱮᱸ᱾ ᱢᱤᱫᱴᱟᱝ ᱠᱩᱲᱤ ᱠᱷᱟᱹᱛᱤᱨ ᱟᱹᱛᱩ ᱡᱟᱠ ᱡᱩᱫᱤ ᱠᱩᱫᱩᱢ ᱛᱮᱢ ᱮᱯᱮᱥᱮᱫᱟ, ᱮᱱᱠᱷᱟᱱ ᱫᱚ ᱠᱚᱢ ᱪᱮᱢ ᱫᱤᱫᱤᱜ ᱠᱟᱱᱟ᱾ ᱚᱱᱟᱛᱮ ᱱᱮᱛᱟᱨᱤᱧ ᱵᱩᱡᱷᱟᱹᱣᱮᱫᱼᱟ, ᱚᱱᱟ ᱥᱟᱸᱜᱮ ᱵᱟᱹᱨᱭᱟᱹᱛ ᱵᱟᱠᱚ ᱠᱩᱥᱤᱭᱟᱜ ᱠᱟᱱᱟ᱾ ᱟᱪᱪᱷᱟ᱾ ᱥᱟᱸᱜᱮ ᱵᱟᱹᱨᱭᱟᱹᱛ ᱢᱟ ᱟᱹᱰᱤ ᱛᱮᱫ ᱟᱸᱴ ᱫᱚ᱾ ᱪᱮᱫ ᱞᱮᱠᱟ ᱨᱮ ᱟᱸᱴᱟ? ᱡᱩᱫᱤ ᱢᱮᱛᱟᱢᱟᱭ, "ᱠᱩᱫᱩᱢ ᱧᱩᱛᱩᱢ ᱢᱮ ᱟᱨ ᱦᱚᱯᱚᱱ ᱮᱨᱟ ᱛᱤᱧ ᱤᱫᱤᱭᱮ ᱢᱮ", ᱵᱟᱢ ᱧᱩᱛᱩᱢ ᱫᱟᱲᱮᱭᱟᱜ ᱛᱟᱞᱟᱝ ᱠᱩᱫᱩᱢ᱾ ᱟᱹᱰᱤ ᱢᱩᱥᱠᱤᱞ᱾ ᱠᱩᱫᱩᱢ ᱢᱤᱫᱴᱟᱝ ᱤᱧ ᱞᱟᱹᱭᱟ ᱜᱚᱢᱠᱮ᱾ ᱪᱮᱫ ᱞᱮᱠᱟ ᱠᱚ ᱠᱩᱫᱩᱢ? ᱵᱟᱱᱟᱢ ᱨᱩᱣᱟᱹᱧ ᱢᱮ ᱟᱨ ᱤᱧ ᱥᱮᱨᱮᱧ ᱠᱟᱛᱮᱧ ᱠᱩᱫᱩᱢᱮᱜᱼᱟ᱾ ᱟᱪᱪᱷᱟ, ᱠᱩᱫᱩᱢ ᱫᱚ ᱱᱚᱝᱠᱟᱱᱟᱜ ᱠᱚ ᱠᱩᱫᱩᱢᱟ᱾ ᱦᱮᱸ᱾ ᱡᱟᱦᱟᱸ ᱜᱮ ᱟᱞᱚ ᱠᱚ ᱧᱩᱛᱩᱢ ᱫᱟᱲᱮᱭᱟᱜ ᱢᱟ᱾ ᱦᱳᱭ ᱛᱚ, ᱢᱟᱥᱮ ᱵᱤᱰᱟᱹᱣ ᱢᱮ᱾ ᱧᱩᱛᱩᱢ ᱜᱚᱫ ᱠᱮᱫ᱾ ᱡᱚᱡᱚᱢ ᱛᱤ ᱛᱮᱢ ᱥᱟᱵ ᱟᱠᱟᱫ ᱛᱟᱢ᱾ ᱦᱮᱸ᱾ ᱡᱚᱡᱚᱢ ᱛᱤ ᱛᱮᱢ ᱥᱟᱵ ᱟᱠᱟᱫ ᱛᱟᱢ᱾ ᱦᱳᱭ᱾ ᱞᱮᱸᱜᱟ ᱛᱤ ᱛᱮᱢ ᱯᱤᱥᱠᱤᱡ ᱵᱟᱲᱟᱭᱮᱫ᱾ ᱟᱪᱪᱷᱟ᱾ ᱟᱨᱦᱚᱸᱢ ᱢᱮᱱᱮᱜᱼᱟ, "ᱚᱠᱟᱨᱮ ᱛᱤᱧ ᱟᱫ ᱟᱠᱟᱫᱼᱟ?" ᱟᱪᱪᱷᱟ, ᱪᱮᱫ ᱤᱧ ᱟᱫ ᱟᱠᱟᱫᱼᱟ? ᱚᱱᱟ ᱠᱩᱫᱩᱢ ᱜᱮ ᱚᱱᱠᱟᱱᱟ᱾ ᱚ, ᱠᱩᱫᱩᱢ ᱜᱮ ᱚᱱᱠᱟᱱᱟ᱾ ᱦᱮᱸ᱾ ᱢᱮᱱᱮᱜᱼᱟ, ᱵᱟᱠᱷᱟᱱ ᱢᱟᱧ ᱟᱫ ᱢᱟ ᱪᱮᱫ ᱦᱚᱸ ᱵᱟᱹᱧ ᱟᱫ ᱟᱠᱟᱫᱼᱟ᱾ ᱡᱚᱡᱚᱢ ᱛᱤ ᱛᱮᱢ ᱥᱟᱵ ᱟᱠᱟᱫ ᱛᱟᱢ᱾ ᱦᱚᱸ᱾ ᱞᱮᱸᱜᱟ ᱛᱤ ᱛᱮᱢ ᱯᱤᱥᱠᱤᱡ ᱵᱟᱲᱟᱭᱮᱫ᱾ ᱟᱪᱪᱷᱟ᱾ ᱟᱨᱦᱚᱸᱢ ᱢᱮᱱᱮᱜᱼᱟ, "ᱚᱠᱟᱨᱮ ᱛᱤᱧ ᱟᱫ ᱟᱠᱟᱫᱼᱟ?" ᱟᱹᱰᱤ ᱢᱩᱥᱠᱤᱞ ᱠᱩᱫᱩᱢ ᱫᱮᱭᱟ᱾ ᱮᱱᱠᱷᱟᱱ ᱥᱟᱵᱟᱜ ᱫᱚ ᱪᱮᱫ ᱮᱢ ᱟᱫᱟ? ᱥᱟᱵ ᱫᱚᱢ ᱥᱟᱵ ᱟᱠᱟᱫ ᱜᱮᱭᱟ᱾ ᱥᱟᱵ ᱫᱚᱢ ᱥᱟᱵ ᱟᱠᱟᱫ ᱜᱮᱭᱟ᱾ ᱟᱨᱦᱚᱸᱢ ᱟᱫ ᱟᱠᱟᱫᱼᱟ᱾ ᱦᱮᱸ? ᱟᱹᱰᱤ ᱢᱩᱥᱠᱤᱞ ᱠᱟᱛᱷᱟ᱾ ᱤᱧᱤᱧ ᱵᱟᱯᱞᱟ ᱟᱠᱟᱱᱟ, ᱵᱟᱠᱷᱟᱱ ᱱᱚᱰᱮ ᱦᱚᱯᱚᱱ ᱮᱨᱟ ᱦᱚᱸᱠᱚ ᱮᱢ ᱩᱛᱟᱹᱨᱟᱹᱧᱟ ᱚᱠᱚᱭ ᱠᱚᱪᱚ᱾ ᱩᱱᱟᱹᱜ ᱟᱸᱴᱟᱜ ᱠᱩᱫᱩᱢ ᱠᱟᱱᱟ᱾ ᱟᱹᱰᱤ ᱢᱩᱥᱠᱤᱞ, ᱟᱹᱰᱤ ᱢᱩᱥᱠᱤᱞ᱾ ᱛᱚ ᱡᱟᱦᱟᱸ ᱜᱮ ᱱᱚᱣᱟ ᱠᱟᱹᱥᱤᱢ ᱢᱟᱜ ᱟᱹᱧ ᱵᱟᱢ ᱢᱟᱜ ᱟᱹᱧ, ᱵᱟᱹᱧ ᱫᱟᱲᱮᱭᱟᱜᱼᱟ ᱯᱟᱞᱮ᱾ ᱱᱚᱣᱟ ᱞᱩᱜᱩ ᱵᱩᱨᱩ ᱨᱮ ᱧᱮᱧᱮᱞ ᱡᱟᱦᱟᱸ ᱞᱮᱠᱟ ᱠᱚ ᱦᱮᱡ ᱟᱠᱟᱱᱟ, ᱠᱩᱫᱩᱢ ᱦᱚᱸ ᱚᱱᱠᱟ ᱪᱮᱫ ᱠᱟᱛᱮ ᱜᱮᱠᱚ ᱨᱩᱣᱟᱹᱲ ᱢᱟ᱾ ᱡᱮᱢᱚᱱ ᱱᱟᱹᱭ ᱮᱱᱟᱝ ᱮ ᱡᱟᱦᱟᱸᱭ ᱢᱮᱱᱟ ᱢᱟᱲᱟ ᱯᱟᱨᱠᱚᱢ ᱞᱟᱛᱟᱨ ᱡᱟᱦᱟᱸ ᱵᱚᱱ ᱢᱮᱱᱮᱫ ᱞᱮᱠᱟ, ᱦᱳᱭ᱾ ᱱᱚᱣᱟ ᱨᱮᱭᱟᱜ ᱧᱩᱛᱩᱢ ᱫᱚ ᱦᱩᱭᱩᱜ ᱠᱟᱱᱟ ᱯᱟᱨᱠᱚᱢ ᱛᱮ᱾ ᱚᱦᱚ᱾ ᱡᱚᱡᱚᱢ ᱛᱤ ᱛᱮ ᱱᱚᱝᱠᱟᱢ ᱜᱟᱞᱟᱝ ᱟᱹᱜᱩ ᱠᱚᱣᱟ, ᱡᱩᱫᱤᱢ ᱟᱫ ᱟᱠᱟᱫ ᱠᱷᱟᱱ ᱞᱮᱸᱜᱟ ᱛᱤ ᱛᱮ ᱢᱤᱫᱴᱟᱝ ᱫᱚᱭ ᱯᱤᱥᱠᱤᱡ ᱵᱟᱲᱟᱭᱟ, ᱚᱠᱟᱨᱮᱧ ᱵᱷᱩᱞ ᱠᱮᱭᱟ? ᱦᱚᱸ, ᱦᱚᱸ, ᱥᱟᱹᱨᱤ ᱮᱱᱠᱷᱟᱱ ᱠᱟᱛᱷᱟ᱾ ᱯᱚᱴᱟᱣ ᱟᱠᱟᱱᱟ ᱥᱮ ᱵᱟᱝᱟ? ᱛᱤᱥ ᱮᱠᱫᱚᱢ᱾ ᱛᱤ ᱛᱷᱟᱭᱚ ᱯᱮ᱾ ᱦᱩᱰᱩᱨ ᱫᱟᱲᱟᱢ, ᱦᱩᱰᱩᱨ ᱫᱟᱲᱟᱢ᱾ ᱯᱚᱴᱟᱣ ᱮᱱᱟ, ᱯᱚᱴᱟᱣ᱾ ᱦᱳᱭ, ᱴᱷᱤᱠᱟ᱾ ᱟᱫᱚ ᱟᱹᱜᱤᱞ ᱠᱟᱞ ᱨᱮᱫᱚ ᱱᱟᱦᱟᱜ ᱟᱵᱚ ᱥᱟᱨᱱᱟ ᱥᱟᱶᱛᱟ ᱨᱮ ᱫᱤᱠᱩ ᱵᱟᱯᱞᱟ ᱫᱚ ᱵᱟᱝ ᱛᱟᱦᱮᱸ ᱠᱟᱱᱟ᱾ ᱟᱪᱪᱷᱟ, ᱟᱪᱪᱷᱟ᱾ ᱱᱚᱣᱟ ᱫᱚ ᱦᱤᱱᱫᱩ ᱫᱷᱚᱨᱚᱢ ᱦᱚᱲ ᱠᱚᱣᱟᱜ ᱠᱟᱱᱟ᱾ ᱦᱮᱸ, ᱦᱮᱸ᱾ ᱟᱵᱚ ᱥᱟᱨᱱᱟ ᱥᱟᱶᱛᱟ ᱨᱮᱱᱟᱜ ᱥᱮᱬᱟ ᱵᱟᱯᱞᱟ, ᱫᱩᱣᱟᱹᱨ ᱵᱟᱯᱞᱟ᱾ ᱦᱳᱭ᱾ ᱟᱨ ᱥᱟᱸᱜᱮ ᱵᱟᱹᱨᱭᱟᱹᱛ ᱠᱟᱱᱟ᱾ ᱟᱪᱪᱷᱟ᱾ ᱛᱩᱢᱫᱟᱜ ᱴᱟᱢᱟᱠ ᱵᱟᱡᱽ ᱵᱟᱡᱽᱱᱟ ᱛᱮ ᱴᱚᱞᱟ ᱫᱚ ᱟᱸᱫᱳᱲᱚᱜᱼᱟ᱾ ᱦᱳᱭ᱾ ᱟᱨ ᱡᱚᱠᱷᱚᱱ ᱱᱟᱣᱟ ᱵᱟᱹᱦᱩᱭ ᱟᱹᱜᱩ ᱥᱮᱴᱮᱨᱚᱜᱼᱟ, ᱦᱮᱸ? ᱩᱱ ᱡᱚᱦᱚᱜ ᱟᱹᱰᱤ ᱟᱹᱰᱤ ᱞᱮᱠᱟᱱ ᱞᱮᱠ ᱞᱟᱹᱠᱛᱤ ᱞᱟᱜᱟᱜᱼᱟ᱾ ᱟᱪᱪᱷᱟ᱾ ᱱᱟᱣᱟ ᱵᱟᱹᱦᱩ ᱫᱟᱹᱣᱲᱟᱹ ᱪᱮᱛᱟᱱ ᱨᱮ ᱫᱩᱲᱩᱵ ᱠᱟᱛᱮ ᱵᱟᱹᱦᱩ ᱡᱟᱶᱟᱭ ᱵᱚᱱ ᱤᱛᱩᱫ ᱥᱤᱸᱫᱩᱨ ᱠᱤᱱᱟ᱾ ᱦᱳᱭ᱾ ᱚᱱᱟ ᱛᱟᱭᱱᱚᱢ ᱩᱱᱠᱤᱱ ᱫᱚ ᱠᱟᱫᱚ ᱦᱟᱹᱴᱤᱡ ᱞᱟᱜᱟᱱ ᱩᱢ ᱜᱷᱟᱴ ᱛᱮᱵᱚᱱ ᱤᱫᱤ ᱠᱤᱱᱟ᱾ ᱤᱛᱩᱫ ᱫᱚ ᱵᱟᱵᱚᱱ ᱤᱛᱩᱫ ᱥᱤᱸᱫᱩᱨ ᱠᱤᱱᱟ᱾ ᱟᱹᱠᱤᱱ ᱟᱹᱠᱤᱱ ᱜᱮᱵᱚᱱ ᱤᱛᱩᱫ ᱥᱤᱸᱫᱩᱨ ᱦᱚᱪᱚ ᱠᱤᱱᱟ ᱟᱵᱚ ᱫᱚ, ᱵᱟᱵᱲᱮ ᱞᱮᱠᱟ ᱫᱚ ᱟᱵᱚ ᱫᱚ ᱵᱟᱝ᱾ ᱦᱳᱭ, ᱟᱹᱠᱤᱱ ᱛᱮᱜᱮ ᱵᱚᱱ ᱤᱛᱩᱫ ᱥᱤᱸᱫᱩᱨ ᱦᱚᱪᱚ ᱠᱤᱱᱟ᱾ ᱟᱨ ᱛᱚᱵᱮ? ᱚᱱᱟ ᱛᱟᱭᱱᱚᱢ ᱩᱱᱠᱤᱱ ᱫᱚ ᱠᱟᱫᱚ ᱦᱟᱹᱴᱤᱭᱟᱹ ᱞᱟᱜᱟᱱ ᱩᱢᱜᱷᱟᱴ ᱛᱮᱵᱚᱱ ᱤᱫᱤ ᱠᱤᱱᱟ᱾ ᱦᱮᱸ᱾ ᱩᱢᱜᱷᱟᱴ ᱨᱮ ᱛᱟᱦᱮᱸ ᱱᱩᱭ, ᱩᱢᱜᱷᱟᱴ ᱨᱮ ᱱᱟᱣᱟ ᱵᱟᱹᱦᱩ ᱠᱩᱲᱤ ᱯᱮ ᱴᱤᱠᱟᱹ ᱜᱷᱟᱴ ᱥᱤᱸᱫᱩᱨᱮ ᱮᱨᱟ᱾ ᱦᱮᱸ᱾ ᱚᱱᱟ ᱛᱟᱭᱱᱚᱢ ᱜᱷᱟᱴ ᱛᱮ ᱟᱬᱜᱚᱱᱟᱭ᱾ ᱟᱬᱜᱚᱱᱟᱭ᱾ ᱟᱨ ᱜᱷᱟᱴ ᱠᱷᱚᱱᱟᱜ ᱱᱟᱣᱟ ᱵᱟᱹᱦᱩ ᱠᱩᱲᱤ ᱫᱚ ᱯᱮᱨᱮᱡ ᱞᱚᱴᱟ ᱫᱟᱜ ᱫᱤᱯᱤᱞ ᱠᱟᱛᱮ ᱚᱰᱚᱠ ᱦᱤᱡᱩᱜᱼᱟᱭ᱾ ᱦᱳᱭ᱾ ᱟᱨ ᱱᱟᱣᱟ ᱡᱟᱶᱟᱭ ᱦᱚᱸ ᱩᱢ ᱨᱟᱠᱟᱵ ᱠᱟᱛᱮ ᱪᱟᱸᱫᱚ ᱨᱟᱠᱟᱵ ᱢᱚᱦᱰᱟ ᱯᱮ ᱫᱷᱟᱣ ᱥᱟᱨᱮ ᱛᱮᱨᱟᱝᱟ᱾ ᱦᱳᱭ᱾ ᱟᱨ ᱚᱱᱟ ᱛᱮᱨᱟᱝ ᱥᱟᱨ ᱫᱚ ᱱᱟᱣᱟ ᱵᱟᱹᱦᱩ ᱠᱩᱲᱤ ᱚᱱᱟ ᱯᱮᱨᱮᱡ ᱞᱚᱴᱟ ᱫᱟᱜ ᱫᱤᱯᱤᱞ ᱠᱟᱛᱮ ᱜᱮ ᱯᱮ ᱫᱷᱟᱣ ᱮ ᱦᱟᱞᱟᱝ ᱨᱩᱣᱟᱹᱲᱟ᱾ ᱟᱪᱪᱷᱟ᱾ ᱤᱠᱷᱟᱹᱱ ᱦᱟᱯᱮ ᱱᱟᱦᱟᱜ ᱟᱹᱞᱤᱧ ᱫᱚ ᱠᱟᱫᱚ ᱦᱟᱹᱴᱤ ᱵᱟᱝ ᱵᱚᱱ ᱠᱟᱫᱚ ᱦᱟᱹᱴᱤᱜ ᱠᱟᱱᱟ᱾ ᱦᱮᱸ᱾ ᱡᱮ ᱱᱟᱣᱟ ᱡᱟᱶᱟᱭ ᱛᱮᱨᱟᱝ ᱥᱟᱨ ᱦᱚᱸ ᱵᱟᱝ ᱵᱚᱱ ᱛᱩᱧᱮᱜᱼᱟ᱾ ᱦᱚᱸ᱾ ᱠᱷᱟᱹᱞᱤ ᱤᱱᱟᱹ ᱥᱩᱢᱩᱝ ᱫᱚ ᱵᱟᱝᱟ, ᱱᱟᱦᱟᱜ ᱦᱟᱹᱞᱤ ᱫᱚ ᱵᱟᱯᱞᱟ ᱦᱚᱸ ᱟᱵᱚ ᱥᱟᱨᱱᱟ ᱥᱟᱶᱛᱟ ᱨᱮᱱᱟᱜ ᱥᱟᱸᱜᱮ ᱵᱟᱹᱨᱭᱟᱹᱛ ᱟᱨ ᱫᱩᱣᱟᱹᱨ ᱵᱟᱯᱞᱟ ᱵᱟᱝ ᱠᱟᱛᱮ, ᱦᱳᱭ, ᱫᱤᱠᱩ ᱵᱟᱯᱞᱟ ᱵᱚᱱ ᱵᱟᱯᱞᱟᱜ ᱠᱟᱱᱟ᱾ ᱦᱳᱭ᱾ ᱡᱟᱦᱟᱸ ᱪᱮ ᱟᱵᱚ ᱱᱟᱣᱟ ᱵᱟᱹᱦᱩ ᱠᱩᱲᱤ ᱡᱟᱶᱟᱭ ᱚᱲᱟᱜ ᱛᱮ ᱵᱤᱫᱟᱹᱭ ᱠᱚ ᱡᱚᱦᱚᱜ, ᱦᱮᱸ, ᱟᱸᱡᱽᱞᱮ ᱦᱩᱲᱩ ᱦᱚᱸ ᱵᱟᱝ ᱵᱚᱱ ᱮᱢᱟ ᱠᱚ ᱠᱟᱱᱟ᱾ ᱚᱱᱟ ᱵᱚᱫᱚᱞ ᱛᱮ ᱢᱟ ᱛᱷᱟᱹᱨᱤ ᱨᱮ ᱯᱩᱭᱥᱟᱹ ᱞᱮ ᱮᱢᱟ ᱠᱚ ᱠᱟᱱᱟ᱾ ᱟᱸᱡᱽᱞᱮ ᱦᱩᱲᱩ ᱵᱚᱫᱚᱞ ᱛᱮ ᱛᱷᱟᱹᱨᱤ ᱨᱮ ᱯᱩᱭᱥᱟᱹ᱾ ᱦᱳᱭ ᱪᱮ, ᱠᱷᱟᱹᱞᱤ ᱵᱟᱹᱨᱭᱟᱹᱛ ᱮᱥᱮ ᱮᱱᱮᱡ ᱥᱮᱨᱮᱧ, ᱦᱮᱸ, ᱵᱤᱱᱛᱤ ᱵᱟᱠᱷᱮᱬ ᱦᱚᱸ ᱵᱟᱝ ᱛᱟᱦᱮᱱ ᱠᱟᱱᱟ᱾ ᱦᱮᱸ᱾ ᱠᱷᱟᱹᱞᱤ ᱰᱚᱢ ᱜᱟᱹᱥᱤ ᱵᱟᱡᱽ ᱵᱟᱡᱽᱱᱟ ᱟᱨ ᱫᱷᱩᱵᱤ ᱱᱟᱪᱚᱱᱤᱭᱟᱜ ᱠᱤᱞᱞᱤ ᱪᱟᱨᱦᱟᱣ ᱮᱱᱮᱡ ᱜᱮ, ᱦᱳᱭ, ᱟᱹᱛᱩ ᱴᱚᱞᱟ ᱦᱟᱲᱟᱢ ᱠᱚᱲᱟ ᱡᱚᱛᱚ ᱛᱤ ᱛᱷᱟᱭᱚ ᱠᱚᱞ ᱠᱩᱞᱤᱭᱟᱛᱮ ᱵᱚᱱ ᱧᱮᱧᱮᱞ ᱠᱟᱱᱟ᱾ ᱧᱮᱧᱮᱞ ᱟᱵᱚᱱ᱾ ᱚᱱᱟ ᱛᱮᱜᱮ ᱯᱩᱭᱞᱟᱹ ᱢᱮᱱᱟ, ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱵᱟᱹᱱᱩᱜ ᱱᱟᱦᱟᱜ ᱯᱚᱲᱛᱟ᱾ ᱟᱫᱚ ᱚᱱᱟ ᱛᱮᱜᱮ ᱚᱱᱟ ᱢᱟᱨᱟᱝ ᱵᱩᱨᱩ ᱢᱮᱱ ᱟᱠᱟᱫ᱾ ᱞᱟᱹᱭᱟᱢ ᱠᱟᱹᱱᱟᱹᱧ, ᱮᱴᱟᱜ ᱡᱟᱹᱛᱤᱭᱟᱜ ᱰᱚᱢ ᱜᱟᱹᱥᱤ ᱢᱤᱡᱤᱠ ᱡᱟᱦᱟᱸ ᱵᱚᱱ ᱢᱮᱱᱮᱫ ᱞᱮᱠᱟ᱾ ᱦᱮᱸ᱾ ᱚᱱᱟ ᱰᱤᱡᱮ ᱥᱟᱣᱩᱱᱰ ᱫᱚ ᱰᱚᱢ ᱜᱟᱹᱥᱤ ᱢᱤᱡᱤᱠ, ᱟᱢ ᱚᱠᱟ ᱞᱮᱠᱟᱢ ᱞᱩᱦᱩᱠᱟ, ᱚᱱᱠᱟ ᱞᱩᱦᱩᱠ ᱜᱟᱱᱚᱜᱼᱟ᱾ ᱜᱚᱴᱟ ᱠᱷᱚᱡᱟ ᱟᱨ ᱟᱵᱚᱣᱟᱜ ᱛᱩᱢᱫᱟᱜ ᱴᱟᱢᱟᱠ ᱛᱮᱫᱚ ᱞᱩᱦᱩᱠ ᱵᱟᱭ ᱜᱟᱱᱚᱜᱼᱟ᱾ ᱵᱟᱝ᱾ ᱚᱱᱟᱛᱤᱧ ᱢᱮᱱᱮᱫᱼᱟ, ᱡᱟᱦᱟᱸᱭ ᱠᱚᱲᱟᱭ ᱵᱟᱲᱟᱭᱟ ᱛᱩᱢᱫᱟᱜ ᱴᱟᱢᱟᱠ ᱨᱩᱨᱩ, ᱨᱩᱨᱩ᱾ ᱥᱮ ᱵᱟᱝᱟ? ᱦᱮᱸ᱾ ᱩᱱᱤ ᱫᱚ ᱪᱟᱨᱦᱟᱣ ᱛᱩᱞᱩᱡ ᱦᱚᱸᱭ ᱯᱟᱥ ᱠᱟᱭᱟ᱾ ᱯᱟᱥ ᱠᱟᱭᱟ᱾ ᱡᱟᱦᱟᱸᱭ ᱠᱚᱲᱟ ᱵᱟᱭ ᱵᱟᱲᱟᱭᱟ ᱴᱟᱢᱟᱠ ᱛᱩᱢᱫᱟᱜ ᱨᱩᱨᱩ, ᱦᱳᱭ, ᱴᱟᱢᱟᱠ ᱛᱩᱢᱫᱟᱜ ᱜᱚᱜ ᱟᱭ ᱢᱮ, ᱛᱟᱲᱟᱢᱟᱭ ᱠᱟᱨᱟ ᱠᱩᱨᱩ᱾ ᱠᱟᱨᱟ ᱠᱩᱨᱩ᱾ ᱟᱨ ᱵᱮᱸᱜᱮᱫ ᱵᱟᱲᱟᱭᱟ ᱰᱷᱟᱨᱟ ᱰᱷᱩᱨᱩ᱾ ᱢᱟᱨᱟᱝ ᱵᱩᱨᱩ ᱢᱮᱱᱟᱜ ᱟᱸᱜᱮ ᱫᱟᱨᱮ, ᱟᱢᱟᱜ ᱠᱟᱹᱢᱤ ᱟᱢᱜᱮᱢ ᱛᱚᱨᱚ, ᱟᱢᱟᱜ ᱠᱟᱹᱢᱤ ᱦᱚᱨᱟ ᱟᱢᱜᱮᱢ ᱛᱚᱨᱚ ᱫᱚ᱾ ᱢᱟᱨᱟᱝ ᱵᱩᱨᱩ ᱢᱮᱱᱟᱜ ᱟᱸᱜᱮ ᱫᱟᱨᱮ, ᱟᱢᱟᱜ ᱠᱟᱹᱢᱤ ᱦᱚᱨᱟ ᱟᱢᱜᱮᱢ ᱛᱚᱨᱟ, ᱟᱢᱟᱜ ᱠᱟᱹᱢᱤ ᱦᱚᱨᱟ ᱟᱢᱜᱮᱢ ᱛᱚᱨᱟ ᱫᱚ᱾ ᱢᱟᱨᱟᱝ ᱵᱩᱨᱩ ᱢᱮᱱᱟᱜ ᱟᱸᱜᱮ ᱫᱟᱨᱮ, ᱟᱢᱟᱜ ᱠᱟᱹᱢᱤ ᱦᱚᱨᱟ ᱟᱢᱜᱮᱢ ᱛᱚᱨᱟ, ᱟᱢᱟᱜ ᱠᱟᱹᱢᱤ ᱦᱚᱨᱟ ᱟᱢᱜᱮᱢ ᱛᱚᱨᱟ᱾ ᱟᱞᱚᱢ ᱵᱚᱛᱚᱨ ᱜᱚᱰᱮᱛ ᱱᱤᱨᱚᱲ ᱥᱟᱶᱛᱟ, ᱟᱞᱚᱢ ᱵᱚᱛᱚᱨ ᱜᱚᱰᱮᱛ ᱱᱤᱨᱚᱲ ᱥᱟᱶᱛᱟ ᱫᱚ᱾ ᱟᱞᱚᱢ ᱵᱚᱛᱚᱨ ᱜᱚᱰᱮᱛ ᱱᱤᱨᱚᱲ ᱥᱟᱶᱛᱟ ᱫᱚ᱾ ᱢᱟᱨᱟᱝ ᱵᱩᱨᱩ ᱢᱮᱱᱟ, ᱟᱢᱜᱮ ᱥᱟᱹᱨᱤ ᱢᱟᱱᱣᱟ, ᱟᱢᱟᱜ ᱠᱟᱹᱢᱤ ᱦᱚᱨᱟ ᱟᱢᱜᱮᱢ ᱛᱚᱨᱟᱣᱟ᱾ ᱟᱪᱪᱷᱟ᱾ ᱥᱟᱶ ᱥᱟᱶᱛᱮᱢ ᱛᱟᱦᱮᱱ, ᱟᱢᱜᱮ ᱥᱚᱱᱚᱛ ᱥᱟᱶᱛᱟ, ᱦᱳᱭ᱾ ᱟᱞᱚᱢ ᱵᱚᱠᱚᱞ ᱵᱚᱰᱮ ᱱᱤᱨᱚᱲ ᱥᱟᱶᱛᱟ᱾ ᱱᱤᱨᱚᱲ ᱥᱟᱶᱛᱟ᱾ ᱱᱚᱣᱟ ᱦᱚᱸ ᱚᱠᱚᱭ ᱟᱹᱰᱤ ᱥᱟᱹᱨᱤ ᱠᱟᱛᱷᱟ ᱠᱟᱱ ᱜᱮᱭᱟ᱾ ᱦᱳᱭ᱾ ᱟᱹᱜᱤᱞ ᱠᱟᱨᱮ ᱫᱚ ᱟᱵᱚ ᱥᱟᱨᱱᱟ ᱥᱟᱶᱛᱟ ᱨᱮᱱᱟᱜ ᱠᱟᱹᱢᱤ ᱦᱚᱨᱟ ᱫᱚ ᱟᱵᱚ ᱥᱟᱶᱛᱟ ᱨᱮᱱ ᱦᱚᱲ ᱜᱮᱵᱚᱱ ᱠᱟᱹᱢᱤᱭᱮᱫ ᱛᱟᱦᱮᱸᱫ᱾ ᱟᱪᱪᱷᱟ᱾ ᱮᱱᱠᱷᱟᱱ ᱱᱤᱛᱚᱜ ᱫᱚ ᱞᱮᱸᱡᱽᱨᱟ, ᱞᱟᱵᱟᱲ ᱟᱨ ᱠᱟᱛᱚᱨ ᱤᱫᱤ ᱠᱟᱛᱮ ᱜᱮ ᱟᱵᱚ ᱥᱟᱨᱱᱟ ᱥᱟᱶᱛᱟ ᱨᱮᱱᱟᱜ ᱠᱟᱹᱢᱤ ᱦᱚᱨᱟ ᱮᱴᱟᱜ ᱫᱷᱚᱨᱚᱢ ᱦᱚᱲ ᱵᱚᱱ ᱛᱚᱨᱟᱣ ᱦᱚᱪᱚᱭᱮᱫ ᱠᱚᱣᱟ᱾ ᱥᱟᱹᱨᱤ ᱠᱟᱛᱷᱟ᱾ ᱮᱱᱠᱷᱟᱱ ᱵᱚᱱ ᱛᱚᱨᱟᱣ ᱦᱚᱪᱚᱭᱮᱫ ᱠᱚ ᱨᱮᱦᱚᱸ, ᱡᱚᱠᱷᱚᱱ ᱜᱤᱫᱽᱨᱟᱹᱭ ᱟᱬᱜᱚᱱᱟ, ᱩᱱ ᱡᱚᱦᱚᱜ ᱫᱚ ᱜᱟᱹᱥᱤ ᱵᱩᱲᱤ ᱵᱟᱝᱠᱷᱟᱱ ᱪᱷᱩᱛ ᱵᱟᱝ ᱯᱷᱮᱰᱟᱜᱼᱟ᱾ ᱦᱳᱭ᱾ ᱜᱟᱹᱥᱤ ᱵᱩᱲᱤ ᱥᱟᱛᱮ ᱥᱟᱹᱲᱤᱢ ᱨᱮ ᱫᱩᱞᱟᱜ ᱫᱟᱜ ᱜᱤᱫᱽᱨᱟᱹ ᱮᱸᱜᱟᱛ ᱟᱛᱱᱟᱜ ᱥᱟᱠᱟᱢ ᱨᱮ ᱟᱛᱟᱝ ᱠᱟᱛᱮ ᱜᱤᱫᱽᱨᱟᱹᱭ ᱡᱟᱹᱛᱤᱭᱮᱭᱟ᱾ ᱦᱳᱭ᱾ ᱩᱱ ᱡᱚᱦᱚᱜ ᱫᱚ ᱥᱟᱶᱛᱟ ᱵᱟᱭ ᱥᱟᱥᱟᱵ ᱠᱟᱱᱟ᱾ ᱟᱪᱪᱷᱟ᱾ ᱟᱨ ᱩᱱᱤ ᱜᱤᱫᱽᱨᱟᱹ ᱜᱮ ᱡᱩᱫᱤ ᱜᱩᱡᱩᱜᱼᱟᱭ, ᱩᱱᱤ ᱜᱟᱹᱥᱤ ᱜᱮ ᱡᱚᱴᱮᱫ ᱮᱭᱟᱭ, ᱦᱳᱭ᱾ ᱩᱱᱤ ᱫᱚ ᱚᱡᱟᱹᱛᱤᱭᱟᱜ ᱠᱟᱱᱟ᱾ ᱥᱟᱹᱨᱤ ᱢᱟ ᱠᱟᱛᱷᱟ᱾ ᱮᱱᱠᱷᱟᱱ ᱴᱷᱤᱠᱟᱹᱭ ᱢᱟ, ᱟᱵᱚ ᱥᱟᱨᱱᱟ ᱥᱟᱶᱛᱟ ᱨᱮᱱᱟᱜ ᱠᱟᱹᱢᱤ ᱦᱚᱨᱟ ᱫᱚ ᱟᱵᱚ ᱥᱟᱶᱛᱟ ᱨᱮᱱ ᱦᱚᱲ ᱵᱚᱱ ᱠᱟᱹᱢᱤ ᱞᱮᱠᱷᱟᱱ ᱵᱷᱟᱹᱜᱤᱜᱼᱟ, ᱪᱮ ᱮᱴᱟᱜ ᱫᱷᱚᱨᱚᱢ ᱦᱚᱲ ᱠᱚ ᱠᱟᱹᱢᱤ ᱞᱮᱠᱷᱟᱱ ᱵᱷᱟᱹᱜᱤᱜᱼᱟ? ᱟᱪᱪᱷᱟ᱾ ᱚᱱᱟ ᱛᱮᱜᱮ ᱟᱹᱯᱩᱧ ᱞᱮ ᱢᱮᱱᱟ, ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ, ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱟᱫᱚ ᱱᱚᱣᱟ ᱠᱟᱹᱦᱱᱤ ᱫᱚ ᱱᱟᱦᱟᱜ ᱱᱤᱱᱟᱹᱜ ᱨᱮᱜᱮ ᱢᱩᱪᱟᱹᱫ ᱮᱱᱟ᱾ ᱦᱮᱸ᱾ ᱟᱫᱚ ᱤᱧ ᱯᱟᱦᱴᱟ ᱠᱷᱚᱱ ᱢᱤᱫᱴᱟᱝ ᱨᱟᱦᱟ ᱨᱟᱥᱮᱧ ᱟᱹᱲᱛᱤᱭᱟ, ᱟᱨ ᱱᱩᱠᱤᱱ ᱜᱚᱢᱠᱮ ᱛᱟᱹᱠᱤᱱ ᱟᱨᱦᱚᱸ ᱠᱩᱰᱤ ᱢᱮᱥᱟ ᱨᱟᱥᱮ ᱱᱟᱦᱟᱜ ᱠᱤᱱ ᱟᱹᱲᱛᱤ ᱟᱸᱡᱚᱢ ᱟᱵᱚᱱᱟ᱾ ᱨᱟᱹᱜᱷᱩ ᱢᱩᱨᱢᱩ, ᱨᱟᱹᱜᱷᱩ ᱢᱩᱨᱢᱩ, ᱚᱸᱰᱮᱢ ᱡᱟᱱᱟᱢ ᱞᱮᱱᱟ᱾ ᱢᱩᱴᱷᱟᱹᱱ ᱜᱮᱥᱮ ᱢᱟᱹᱱᱢᱤ ᱟᱢᱟᱜ ᱜᱩᱱ ᱫᱚ ᱵᱚᱸᱜᱟ ᱞᱮᱠᱟ᱾ ᱫᱟᱨᱟᱸᱰᱤ ᱛᱮᱢ ᱥᱮᱴᱮᱨ᱾ ᱱᱚᱝᱠᱟ ᱜᱮ ᱫᱮᱥ ᱫᱤᱥᱚᱢ ᱱᱤᱭᱩᱡᱽ ᱧᱮᱞ ᱛᱟᱵᱚᱱ ᱯᱮ ᱟᱨ ᱧᱮᱞ ᱦᱚᱪᱚ ᱠᱚᱯᱮ᱾ ᱱᱟᱣᱟ ᱱᱟᱣᱟ ᱠᱷᱚᱵᱚᱨ ᱠᱚ ᱟᱯᱮ ᱠᱚ ᱛᱟᱞᱟᱨᱮ ᱡᱟᱴᱟᱜ ᱡᱟᱨᱣᱟ ᱨᱮᱱᱟᱜ ᱤᱧ ᱨᱤᱠᱟᱹᱭᱟ᱾ ᱥᱟᱱᱟᱢ ᱠᱚ ᱱᱟᱯᱟᱭ ᱨᱮ ᱛᱟᱦᱮᱱ ᱯᱮ ᱟᱨ ᱢᱮᱲᱦᱮᱫ ᱛᱤ ᱢᱮᱲᱦᱮᱫ ᱡᱟᱸᱜᱟ ᱛᱟᱦᱮᱱ ᱯᱮ᱾ ᱢᱟ ᱮᱱᱠᱷᱟᱱ ᱥᱟᱱᱟᱢ ᱠᱚᱜᱮ ᱫᱩᱞᱟᱹᱲ ᱡᱚᱦᱟᱨ᱾